ᱡᱚᱦᱟᱨ ᱜᱮ ᱜᱟᱛᱮ ᱠᱚ, ᱛᱤᱧ ᱱᱚᱰᱮ ᱢᱤᱫᱴᱮᱱ ᱞᱟᱝᱴᱟ ᱜᱟᱹᱰᱤᱧ ᱧᱮᱞ ᱦᱚᱪᱚ ᱵᱚᱱᱟ᱾ ᱱᱚᱜᱼᱚᱭ ᱵᱚᱱ ᱧᱮᱞᱮᱫ ᱠᱟᱱᱟ, ᱱᱚᱜᱼᱚᱭ ᱪᱟᱠᱟ ᱱᱚᱰᱮ ᱠᱚ ᱟᱸᱠᱟᱣ ᱟᱠᱟᱫᱼᱟ ᱠᱚ᱾ ᱤᱱᱟᱹ ᱠᱟᱛᱮ ᱱᱚᱰᱮ ᱵᱚᱱ ᱧᱮᱞ ᱮᱫᱟ, ᱱᱚᱜᱼᱚᱭ ᱵᱟᱨᱭᱟ ᱪᱟᱠᱟ ᱧᱮᱞᱚᱜᱚᱜ ᱠᱟᱱᱟ ᱢᱤᱫ ᱴᱷᱮᱱ᱾ ᱤᱱᱟᱹ ᱠᱟᱛᱮ ᱱᱚᱰᱮ ᱟᱨᱦᱚᱸ ᱱᱚᱜᱼᱚᱭ ᱵᱟᱨᱭᱟ ᱪᱟᱠᱟ, ᱱᱚᱜᱼᱚᱭ ᱵᱚᱱ ᱧᱮᱞ ᱮᱫᱟ ᱛᱚ, ᱦᱟᱸᱰᱮ ᱵᱟᱨᱭᱟ, ᱱᱚᱰᱮ ᱵᱟᱨᱭᱟ, ᱯᱩᱱᱭᱟ ᱦᱩᱭᱱᱟ᱾ ᱤᱱᱟᱹ ᱠᱟᱛᱮ ᱱᱚᱜᱼᱚᱭ ᱱᱚᱰᱮ ᱵᱚᱱ ᱧᱮᱞᱮᱫ ᱠᱟᱱ ᱵᱟᱨᱭᱟ, ᱪᱷᱚᱴᱤ ᱦᱩᱭᱱᱟ᱾ ᱤᱱᱟᱹ ᱠᱟᱛᱮ ᱱᱚᱰᱮ ᱢᱤᱫᱴᱮᱱ, ᱥᱟᱛᱴᱤ ᱦᱩᱭᱱᱟ᱾ ᱟᱫᱚ ᱱᱚᱣᱟ ᱥᱟᱨᱮ ᱥᱟᱛᱴᱤ ᱡᱩᱫᱤ ᱵᱚᱱ ᱧᱮᱞᱮᱫ ᱠᱟᱱ ᱠᱷᱟᱱ, ᱦᱟᱱᱟ ᱥᱟᱨ ᱦᱚᱸ ᱥᱟᱛᱴᱤ ᱢᱮᱱᱟᱜᱼᱟ᱾ ᱤᱱᱟᱹ ᱠᱟᱛᱮ ᱱᱚᱰᱮ ᱱᱚᱜᱼᱚᱭ ᱢᱤᱫᱴᱮᱡ ᱵᱚᱱ ᱧᱮᱞᱮᱫ ᱠᱟᱱᱟ, ᱟᱴᱴᱤ ᱢᱮᱱᱟᱜᱼᱟ᱾ ᱛᱚ ᱱᱚᱣᱟ ᱥᱟᱨ ᱜᱮ ᱡᱩᱫᱤ ᱟᱴᱴᱤ ᱦᱩᱭᱱᱟ ᱟᱨ ᱦᱟᱱᱟ ᱥᱟᱨᱮ ᱟᱴᱴᱤ, ᱟᱨ ᱦᱟᱸᱰᱮ ᱢᱤᱫᱴᱮᱱ ᱛᱟᱭᱚᱢ ᱨᱮᱠᱚ ᱫᱚᱦᱚ ᱠᱟᱜᱼᱟ᱾ ᱟᱫᱚ ᱜᱟᱛᱮ ᱠᱚᱵᱚᱱ ᱧᱮᱞᱮᱫ ᱠᱟᱱᱟ ᱛᱚ, ᱛᱟᱦᱚᱞᱮ ᱛᱤᱱᱟᱹᱜ ᱯᱟᱲᱟᱣᱱᱟ? 8 ᱫᱩᱜᱩᱱᱟ 16, ᱟᱨ 17ᱴᱤ ᱪᱟᱠᱟ ᱢᱮᱱᱟᱜᱼᱟ ᱱᱚᱣᱟ ᱜᱟᱹᱰᱤ ᱨᱮ, ᱱᱚᱣᱟ ᱞᱟᱝᱴᱟ ᱜᱟᱹᱰᱤ ᱨᱮ᱾ ᱧᱮᱞ ᱠᱮᱫᱟ ᱵᱚᱱ ᱛᱚ, ᱥᱟᱹᱛ ᱦᱮᱡ ᱟᱠᱟᱱᱟ᱾ ᱟᱨ ᱪᱮᱛᱟᱱ ᱨᱮᱱᱟᱜ ᱴᱷᱟᱯᱨᱟ ᱠᱚ ᱟᱹᱣᱨᱤ ᱠᱚ ᱞᱟᱜᱟᱣᱟᱜᱼᱟ᱾ ᱤᱱᱟᱹ ᱠᱚ ᱞᱟᱜᱟᱣ ᱞᱮᱠᱷᱟᱱ ᱜᱮ ᱜᱟᱹᱰᱤ ᱫᱚ ᱪᱟᱞᱟᱜᱼᱟ ᱟᱨ ᱟᱹᱰᱤ ᱰᱷᱮᱨ ᱞᱳᱰ ᱢᱟᱞᱮ ᱴᱟᱱᱟᱣᱟ, ᱪᱮᱫᱟᱜ ᱡᱮ ᱟᱹᱰᱤ ᱰᱷᱮᱨ ᱪᱟᱠᱟ ᱢᱮᱱᱟᱜᱼᱟ, ᱟᱹᱰᱤ ᱰᱷᱮᱨ ᱪᱟᱠᱟ᱾ ᱟᱫᱚ ᱱᱚᱣᱟ ᱜᱮ ᱠᱟᱛᱷᱟ ᱠᱟᱱᱟ, ᱡᱟᱦᱟᱸ ᱚᱱᱮ ᱠᱚ ᱢᱮᱱ ᱞᱮᱠᱟ, ᱵᱟᱹᱲᱛᱤ ᱫᱟᱲᱮ ᱡᱟᱦᱟᱸ ᱜᱟᱹᱰᱤ ᱨᱮ ᱢᱮᱱᱟᱜᱼᱟ, ᱚᱠᱟ ᱜᱟᱹᱰᱤ ᱨᱮ ᱢᱮᱱᱟᱜᱼᱟ, ᱛᱚ ᱚᱠᱟᱴᱟᱜ ᱜᱟᱹᱰᱤ ᱨᱮ ᱪᱟᱠᱟ ᱰᱷᱮᱨ ᱢᱮᱱᱟᱜᱼᱟ, ᱩᱱᱤᱜᱮ ᱡᱚᱛᱚ ᱠᱷᱚᱱ ᱞᱳᱰ ᱫᱚ ᱡᱟᱹᱥᱛᱤ ᱴᱟᱱᱟᱣᱟ, ᱩᱱᱤᱜᱮ ᱞᱳᱰ ᱫᱚ ᱡᱚᱛᱚ ᱠᱷᱚᱱ ᱡᱟᱹᱥᱛᱤ ᱴᱟᱱᱟᱣᱟ᱾ ᱜᱟᱛᱮ ᱠᱚ ᱧᱮᱞ ᱦᱚᱪᱚ ᱠᱮᱫ ᱵᱚᱱᱟ ᱞᱟᱝᱴᱟ ᱜᱟᱹᱰᱤ, ᱱᱚᱜᱼᱚᱭ ᱠᱚ ᱥᱟᱹᱛ ᱟᱹᱜᱩ ᱟᱠᱟᱫᱼᱟ ᱠᱚ, ᱟᱨ ᱱᱤᱛᱚᱜ ᱠᱷᱟᱹᱞᱤ ᱴᱷᱟᱯᱨᱟ ᱠᱚ ᱞᱟᱜᱟᱣᱟ᱾ ᱜᱟᱛᱮ ᱠᱚᱛᱤᱧ, ᱟᱫᱚ ᱵᱚᱱ ᱵᱩᱡᱷᱟᱹᱣ ᱜᱮᱭᱟ, ᱡᱟᱦᱟᱸ ᱜᱟᱹᱰᱤ ᱨᱮ ᱪᱟᱠᱟ ᱛᱷᱚᱲᱟᱣ ᱜᱮᱭᱟ, ᱚᱱᱟ ᱜᱟᱹᱰᱤ ᱨᱮᱱᱟᱜ ᱫᱟᱲᱮ ᱫᱚ ᱠᱚᱢ ᱜᱮᱭᱟ᱾ ᱛᱚ ᱱᱚᱣᱟ ᱫᱷᱤᱨᱮ ᱫᱷᱤᱨᱮ ᱜᱮ ᱦᱚᱸ ᱡᱩᱫᱤ ᱪᱟᱞᱟᱜᱼᱟ, ᱢᱮᱱᱠᱷᱟᱱ ᱟᱹᱰᱤ ᱰᱷᱮᱨ ᱞᱳᱰ ᱮ ᱥᱟᱢᱵᱲᱟᱣᱟ ᱟᱨᱮ ᱤᱫᱤ ᱫᱟᱲᱮᱭᱟᱜᱼᱟ᱾ ᱟᱫᱚ ᱱᱚᱝᱠᱟ ᱜᱮ ᱢᱤᱫᱴᱮᱱ ᱥᱚᱝᱜᱚᱴᱷᱚᱱ ᱥᱮ ᱥᱚᱝᱥᱛᱷᱟ ᱨᱮ ᱛᱤᱱᱟᱹᱜ ᱵᱟᱹᱲᱛᱤ ᱦᱚᱲ ᱠᱚ ᱛᱟᱦᱮᱱᱟ, ᱩᱱᱟᱹᱜ ᱜᱮ ᱵᱟᱹᱲᱛᱤ ᱠᱟᱹᱢᱤᱭᱟ, ᱵᱟᱹᱲᱛᱤ ᱞᱳᱰ, ᱵᱟᱹᱲᱛᱤ ᱡᱷᱟᱢᱞᱟ ᱠᱚ ᱤᱭᱟᱹ ᱫᱟᱲᱮᱭᱟᱜᱼᱟ ᱠᱚ, ᱡᱩᱛ ᱫᱟᱲᱮᱭᱟᱜᱼᱟ ᱠᱚ, ᱡᱟᱦᱟᱸᱭᱟᱜ ᱥᱚᱢᱚᱥᱥᱟ ᱠᱚ ᱥᱚᱢᱟᱫᱷᱟᱱ ᱫᱟᱲᱮᱭᱟᱜᱼᱟ᱾ ᱡᱟᱹᱥᱛᱤ ᱚᱠᱟ ᱥᱚᱝᱜᱚᱴᱷᱚᱱ ᱨᱮᱱ ᱦᱚᱲ ᱠᱚ ᱛᱟᱦᱮᱱᱟ᱾ ᱟᱨ ᱚᱠᱟᱴᱟᱜ ᱨᱮᱱ ᱦᱚᱲ ᱠᱚ ᱠᱚᱢᱟᱣ ᱜᱮᱭᱟ, ᱩᱱᱠᱩᱣᱟᱜ ᱫᱚ ᱩᱱᱟᱹᱜ ᱞᱳᱰ, ᱩᱱᱟᱹᱜ ᱵᱟᱹᱲᱛᱤ ᱡᱷᱟᱢᱞᱟ ᱵᱟᱭ ᱡᱩᱛ ᱫᱟᱲᱮᱭᱟᱛᱟᱵᱚᱱᱟ᱾ ᱟᱫᱚ ᱜᱟᱛᱮ ᱠᱚᱧ ᱧᱮᱞ ᱦᱚᱪᱚ ᱠᱮᱫ ᱵᱚᱱᱟ, ᱱᱚᱣᱟ ᱜᱟᱹᱰᱤ ᱞᱮᱠᱟᱜᱮ ᱟᱵᱚ ᱦᱚᱸ ᱥᱚᱢᱟᱡᱽ ᱨᱮᱱᱟᱜ ᱞᱟᱹᱴᱩ ᱞᱟᱹᱴᱩ ᱞᱳᱰ, ᱞᱟᱹᱴᱩ ᱞᱟᱹᱴᱩ ᱡᱷᱟᱢᱞᱟ ᱡᱟᱛᱮ ᱵᱚᱱ ᱥᱟᱢᱵᱲᱟᱣ ᱫᱟᱲᱮᱭᱟᱜ᱾ ᱟᱫᱚ ᱚᱱᱟᱛᱮ ᱪᱮᱫ ᱵᱚᱱ ᱪᱤᱠᱟᱹ ᱠᱮᱭᱟ? ᱟᱵᱚ ᱦᱚᱸ ᱫᱚᱞ ᱵᱚᱱ ᱵᱮᱱᱟᱣᱟ᱾ ᱟᱨ ᱱᱤᱛ ᱵᱚᱱ ᱧᱮᱞ ᱠᱮᱭᱟ, ᱢᱚᱦᱤᱞᱟ ᱥᱚᱢᱤᱛᱤ ᱡᱟᱦᱟᱸ ᱠᱚ ᱫᱚᱞ ᱦᱚᱪᱚᱭᱮᱫ ᱠᱚ, ᱩᱱᱠᱩ ᱦᱚᱸ 10 ᱡᱚᱱ ᱪᱮᱛᱟᱱ ᱵᱚᱞᱮ᱾ 10 ᱡᱚᱱ ᱪᱮᱛᱟᱱ᱾ ᱠᱚᱲᱟ ᱦᱚᱲ ᱦᱚᱸ ᱢᱚᱦᱤᱞᱟ, ᱠᱚᱲᱟ ᱦᱚᱲ ᱦᱚᱸ ᱥᱚᱢᱤᱛᱤ ᱠᱚ ᱠᱚᱨᱟᱣ ᱮᱫᱟ 10 ᱡᱚᱱ ᱪᱮᱛᱟᱱ, ᱢᱮᱱᱠᱷᱟᱱ ᱠᱞᱟᱵᱽ ᱨᱮᱦᱚᱸ ᱥᱚᱫᱚᱥᱥᱚ ᱠᱚ ᱛᱟᱦᱮᱱᱟ 10 ᱡᱚᱱ ᱪᱮᱛᱟᱱ᱾ ᱛᱚ ᱱᱚᱣᱟ ᱜᱟᱹᱰᱤ ᱨᱮᱦᱚᱸ ᱪᱟᱠᱟ ᱢᱮᱱᱟᱜᱼᱟ 10 ᱪᱮᱛᱟᱱ, ᱵᱚᱞᱛᱮ 16ᱴᱤ ᱢᱟ ᱢᱮᱱᱟᱜ ᱜᱮ, 17ᱴᱤ, ᱟᱨᱦᱚᱸ ᱢᱤᱫᱴᱮᱱ ᱥᱴᱚᱠ ᱨᱮ ᱢᱮᱱᱟᱜᱼᱟ᱾ ᱚᱱᱠᱟᱜᱮ ᱡᱮᱢᱚᱱ ᱠᱷᱮᱞᱣᱟᱲ ᱡᱚᱜᱚᱛ ᱨᱮᱠᱚ ᱜᱟᱛᱮᱜ ᱟᱠᱚ, 16ᱴᱤ ᱠᱚ ᱛᱟᱦᱮᱱᱟ ᱞᱤᱥᱴ ᱨᱮ, ᱛᱟᱹᱞᱤᱠᱟ ᱨᱮ 11 ᱡᱚᱱ ᱠᱚ ᱯᱷᱮᱰᱚᱜᱼᱟ, ᱥᱴᱚᱠ ᱨᱮᱠᱚ ᱛᱟᱦᱮᱱᱟ᱾ ᱟᱫᱚ ᱚᱱᱠᱟᱜᱮ ᱡᱟᱦᱟᱱᱟᱜ ᱨᱮᱜᱮ ᱟᱵᱚ ᱫᱚᱞ ᱵᱚᱱ ᱛᱮᱭᱟᱨ ᱨᱮ ᱟᱨᱦᱚᱸ ᱥᱴᱚᱠ ᱨᱮ ᱡᱟᱛᱮ ᱵᱚᱱ ᱛᱟᱦᱮᱱ, ᱨᱟᱡᱽᱱᱤᱛᱤ ᱨᱮᱦᱚᱸ ᱥᱮ ᱢᱟᱹᱫᱟᱹᱲᱤᱭᱟᱹ ᱠᱚᱦᱚᱸ, ᱡᱟᱦᱟᱱ ᱠᱷᱮᱛᱨᱮ ᱨᱮᱜᱮ ᱡᱚᱛᱚᱣᱟᱜ ᱨᱮ, ᱟᱨ ᱛᱟᱦᱚᱞᱮ ᱟᱵᱚᱣᱟᱜ ᱫᱚᱞ ᱫᱚ ᱠᱮᱴᱮᱡ ᱜᱮ ᱛᱟᱦᱮᱱᱟ, ᱟᱵᱚ ᱡᱟᱦᱟᱸ ᱥᱚᱝᱜᱚᱴᱷᱚᱱ ᱠᱚᱵᱚᱱ ᱵᱮᱱᱟᱣ ᱫᱚ ᱠᱮᱴᱮᱡ ᱜᱮ ᱛᱟᱦᱮᱱᱟ᱾ ᱢᱟ ᱛᱚᱵᱮ ᱥᱟᱱᱟᱢ ᱜᱟᱛᱮ ᱠᱚ, ᱧᱮᱞ ᱦᱚᱪᱚ ᱠᱮᱫ ᱵᱚᱱᱟᱹᱧ ᱥᱚᱱᱟ ᱥᱮᱛᱟᱜ ᱨᱮ ᱢᱤᱫᱴᱮᱱ ᱜᱟᱹᱰᱤ, ᱟᱨ ᱵᱟᱨᱯᱮ ᱠᱟᱛᱷᱟᱧ ᱞᱟᱹᱭᱟᱫ ᱵᱚᱱᱟ᱾ ᱡᱟᱦᱟᱸᱭ ᱯᱮ ᱟᱸᱡᱚᱢ ᱠᱮᱫ ᱛᱟᱵᱚᱱ, ᱡᱚᱛᱚ ᱠᱚ ᱟᱭᱢᱟ ᱟᱭᱢᱟ ᱥᱟᱨᱦᱟᱣ, ᱟᱭᱢᱟ ᱟᱭᱢᱟ ᱥᱟᱨᱦᱟᱣ᱾